ᱡᱮ ᱥᱟᱱᱛᱟᱞᱟᱜ ᱦᱚᱸ UPPL ᱯᱨᱚᱛᱤ ᱢᱤᱫᱴᱮᱡ ᱫᱚᱨᱚᱫ ᱢᱮᱱᱟᱜ ᱛᱟᱠᱚᱣᱟ, UPPL ᱦᱚᱛᱮᱛᱮ ᱵᱟᱧᱪᱟᱣ ᱟᱨ UPPL ᱦᱚᱛᱮᱛᱮ ᱞᱟᱦᱟᱱᱛᱤ ᱟᱨ UPPL ᱦᱚᱛᱮ ᱛᱮᱜᱮ ᱥᱩᱵᱤᱫᱷᱟ ᱡᱮᱠᱚ ᱠᱷᱚᱡᱚᱜ ᱠᱟᱱ, ᱚᱱᱟ ᱨᱮᱭᱟᱜ ᱢᱤᱫᱴᱮᱡ ᱯᱩᱨᱟᱹᱯᱩᱨᱤ ᱪᱤᱛᱟᱹᱨ ᱛᱮᱦᱮᱧ ᱟᱵᱚ ᱵᱚᱱ ᱧᱮᱞ ᱠᱮᱫᱟ᱾ ঠিক আছে? আছিলে যে শান্তি কেতিয়া আহিব, শান্তি কেতিয়া আহিব, সকলো প্ৰাৰ্থনা কৰি আছিলে। আৰু 15 নম্বৰ। ᱚᱠᱟᱴᱟᱜ UPPL ᱦᱚᱛᱮᱛᱮ ᱜᱮᱫᱟᱨᱤᱝ ᱦᱩᱭᱮᱱ, ᱚᱱᱟ ᱜᱮᱫᱟᱨᱤᱝ ᱥᱟᱹᱨᱤᱜᱮ ᱯᱟᱹᱦᱤᱞ ᱫᱷᱟᱣᱟᱜ ᱜᱮᱫᱟᱨᱤᱝ ᱛᱟᱦᱮᱸ ᱠᱟᱱᱟ ᱟᱨ ᱟᱹᱰᱤ ᱦᱤᱭᱩᱡᱽ ᱜᱮᱫᱟᱨᱤᱝ ᱦᱩᱭᱱᱟ᱾ ᱟᱨ ᱚᱱᱟ ᱜᱮᱫᱟᱨᱤᱝ ᱨᱮ ᱟᱵᱚᱨᱮᱱ ᱦᱚᱲ ᱠᱚ ᱡᱚᱛᱷᱮᱥᱴᱚ ᱩᱯᱚᱥᱛᱷᱤᱛᱤ ᱠᱚ ᱛᱟᱦᱮᱸ ᱠᱟᱱᱟ, ᱡᱚᱛᱷᱮᱥᱴᱚ ᱠᱚ ᱥᱮᱴᱮᱨ ᱠᱟᱱ ᱛᱟᱦᱮᱸ ᱠᱟᱱᱟ᱾ ᱟᱭᱢᱟ ᱦᱚᱲ ᱜᱮᱠᱚ ᱦᱩᱫᱤᱥᱮᱫ ᱛᱟᱦᱮᱱᱟ ᱡᱮ UPPL ᱯᱨᱚᱛᱤ ᱦᱚᱲᱟᱜ ᱫᱟᱭᱟ, ᱥᱨᱚᱫᱷᱟ ᱵᱟᱹᱱᱩᱜᱼᱟ, UPPL ᱯᱨᱚᱛᱤ ᱦᱚᱲᱟᱜ ᱵᱤᱥᱣᱟᱥ ᱟᱨ ᱟᱥᱛᱷᱟ ᱵᱟᱹᱱᱩᱜᱼᱟ᱾ ᱢᱮᱱᱠᱷᱟᱱ ᱚᱱᱟ ᱠᱟᱛᱷᱟ ᱠᱚ ᱛᱮᱦᱮᱧ ᱵᱟᱝ ᱠᱟᱛᱮ, ᱛᱮᱦᱮᱧ ᱟᱭᱢᱟ ᱜᱟᱫᱮᱞ ᱜᱟᱫᱮᱞ ᱮᱴᱟᱜ ᱡᱟᱹᱛ ᱠᱚ ᱥᱟᱶᱛᱮ ᱟᱵᱚ ᱥᱟᱱᱛᱟᱲ ᱦᱚᱲ ᱦᱚᱸᱠᱚ ᱥᱮᱴᱮᱨ ᱮᱱᱟ᱾ ᱟᱨ ᱚᱱᱟ ᱥᱮᱫ ᱞᱮᱠᱟ ᱛᱮᱜᱮ ᱪᱤᱨᱟᱝ, 13 ᱪᱤᱨᱟᱝ ᱟᱨ 15 ᱪᱤᱨᱟᱝ ᱨᱮ ᱡᱮ ᱥᱟᱱᱛᱟᱞᱟᱜ ᱦᱚᱸ UPPL ᱯᱨᱚᱛᱤ ᱢᱤᱫᱴᱮᱡ ᱫᱚᱨᱚᱫ ᱢᱮᱱᱟᱜ ᱛᱟᱠᱚᱣᱟ, UPPL ᱦᱚᱛᱮᱛᱮ ᱵᱟᱧᱪᱟᱣ ᱟᱨ UPPL ᱦᱚᱛᱮᱛᱮ ᱞᱟᱦᱟᱱᱛᱤ ᱟᱨ UPPL ᱦᱚᱛᱮ ᱛᱮᱜᱮ ᱥᱩᱵᱤᱫᱷᱟ ᱡᱮᱠᱚ ᱠᱷᱚᱡᱚᱜ ᱠᱟᱱ, ᱚᱱᱟ ᱨᱮᱭᱟᱜ ᱢᱤᱫᱴᱮᱡ ᱯᱩᱨᱟᱹᱯᱩᱨᱤ ᱪᱤᱛᱟᱹᱨ ᱛᱮᱦᱮᱧ ᱟᱵᱚ ᱵᱚᱱ ᱧᱮᱞ ᱠᱮᱫᱟ᱾ ᱟᱨ ᱱᱤᱭᱟᱹᱧ ᱢᱮᱱ ᱠᱮᱭᱟ, ᱛᱮᱦᱮᱧ ᱤᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱵᱟᱹᱜᱤ ᱠᱟᱛᱮ ᱯᱟᱹᱦᱤᱞ ᱫᱷᱟᱣ ᱱᱚᱝᱠᱟ UPPL ᱨᱮᱭᱟᱜ ᱡᱚᱭᱮᱱ ᱠᱟᱛᱮ ᱱᱚᱣᱟ ᱚᱠᱟ ᱢᱟᱥ ᱨᱮᱞᱤ ᱨᱮᱧ ᱛᱟᱦᱮᱸᱭᱮᱱᱟ᱾ ᱟᱨ ᱢᱟᱥ ᱨᱮᱞᱤ ᱠᱷᱚᱱ ᱱᱚᱣᱟᱧ ᱚᱱᱩᱵᱷᱚᱵ ᱠᱮᱫᱟ ᱡᱮ ᱥᱟᱹᱨᱤᱜᱮ ᱱᱩᱭ ᱚᱠᱟᱴᱟᱜ ᱟᱧᱪᱚᱞᱤᱠᱚᱛᱟᱵᱟᱫᱤ ᱥᱚᱨᱠᱟᱨ ᱢᱮᱱᱟᱭ, ᱯᱨᱚᱢᱳᱫ ᱵᱚᱲᱚ ᱱᱮᱛᱨᱤᱛᱵᱟᱫᱷᱤᱱ ᱱᱩᱭ ᱥᱚᱨᱠᱟᱨ, ᱱᱩᱭ ᱥᱚᱨᱠᱟᱨ ᱦᱚᱛᱮᱛᱮ ᱪᱟᱞᱟᱣᱮᱱ 4 ᱵᱚᱪᱷᱚᱨ ᱚᱠᱟᱴᱟᱜ ᱥᱩᱞᱩᱠ ᱟᱨ ᱥᱟᱱᱛᱤ ᱨᱮᱵᱚᱱ ᱛᱟᱦᱮᱸᱭᱮᱱᱟ ᱟᱨ ᱡᱚᱛᱚ ᱦᱚᱲ ᱟᱠᱚᱣᱟᱜ ᱵᱟᱠ ᱥᱟᱫᱷᱤᱱᱚᱛᱟ ᱞᱮᱠᱟ ᱢᱚᱪᱟ ᱟᱲᱟᱝ ᱡᱟᱦᱟᱸᱭ ᱛᱩᱞᱩᱡ ᱜᱮ ᱜᱟᱯᱟᱞᱢᱟᱨᱟᱣ ᱨᱮᱭᱟᱜ ᱢᱤᱫᱴᱮᱱ ᱦᱚᱠ ᱟᱹᱭᱫᱟᱹᱨᱤ ᱠᱚ ᱧᱟᱢ ᱠᱮᱫᱟ᱾ ᱪᱟᱞᱟᱣ ᱯᱟᱨᱚᱢᱮᱱ ᱫᱤᱱ ᱫᱚᱠᱚ ᱚᱠᱟ ᱵᱚᱱ ᱫᱷᱟᱢᱠᱟᱣ ᱦᱚᱪᱚᱜ ᱠᱟᱱ ᱛᱟᱦᱮᱸᱫ, ᱢᱤᱫᱴᱮᱱ ᱢᱚᱡᱽ ᱯᱚᱨᱤᱵᱮᱥ ᱦᱩᱭᱱᱟ᱾ ᱤᱱᱟᱹ ᱥᱟᱶ ᱥᱟᱶᱛᱮ ᱛᱮᱦᱮᱧ ᱟᱵᱚ ᱥᱟᱱᱛᱟᱞ ᱡᱟᱹᱛ ᱨᱮ ᱵᱚᱱ ᱧᱮᱞ ᱞᱮᱠᱷᱟᱱ ᱟᱥᱛᱮ ᱟᱥᱛᱮ ᱛᱮ, ᱟᱥᱛᱮ ᱟᱥᱛᱮ ᱛᱮ ᱦᱚᱲ ᱨᱟᱡᱽᱱᱤᱛᱤ ᱨᱮᱦᱚᱸ ᱢᱤᱫᱴᱮᱱ ᱪᱟᱪᱳ ᱠᱚ ᱮᱦᱚᱵ ᱠᱮᱫᱟ ᱱᱚᱣᱟ UPPL ᱥᱮᱫ ᱞᱮᱠᱟᱛᱮ᱾ ᱪᱟᱞᱟᱣ ᱯᱟᱨᱚᱢᱮᱱ ᱫᱤᱱ ᱨᱮ BPF ᱨᱮᱦᱚᱸ ᱥᱮ UPPL ᱨᱮᱦᱚᱸ ᱚᱱᱠᱟᱱ ᱱᱮᱛᱟ ᱠᱚ ᱡᱟᱭᱜᱟ ᱵᱟᱠᱚ ᱧᱟᱢᱮᱫ ᱠᱟᱱ ᱛᱟᱦᱮᱱᱟ, ᱢᱮᱱᱠᱷᱟᱱ UPPL ᱨᱮ ᱟᱹᱰᱤ ᱡᱟᱹᱥᱛᱤ ᱛᱮᱦᱮᱧ ᱥᱟᱱᱛᱟᱞ ᱱᱮᱛᱟ ᱠᱚ ᱡᱟᱭᱜᱟ ᱠᱚ ᱧᱟᱢ ᱠᱟᱫᱟ᱾ ᱱᱚᱰᱮ ᱟᱥᱟ ᱠᱷᱚᱱ ᱦᱚᱸ ᱨᱤᱡᱟᱭᱤᱱ ᱠᱟᱛᱮ ᱦᱮᱡ ᱞᱤᱰᱟᱨ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ ᱢᱮᱱᱟᱭᱟ᱾ ᱟᱥᱩ ᱠᱷᱚᱱ ᱦᱚᱸ ᱟᱞᱮ ᱡᱚᱛᱷᱮᱥᱴᱚ ᱞᱤᱰᱟᱨ ᱛᱮᱦᱮᱧ UPPL ᱞᱮ ᱡᱚᱭᱮᱱ ᱠᱟᱫᱟ᱾ ᱟᱨ UPPL ᱫᱚ ᱢᱤᱫᱴᱮᱱ ᱡᱚᱛᱚ ᱦᱚᱲ ᱞᱟᱹᱜᱤᱫ ᱠᱟᱹᱢᱤ ᱫᱟᱲᱮᱭᱟᱜ ᱢᱤᱫᱴᱮᱱ ᱥᱚᱨᱠᱟᱨ, ᱪᱤᱱᱛᱟᱹ ᱫᱷᱟᱨᱟ ᱨᱮᱱ ᱢᱤᱫᱴᱮᱱ ᱨᱟᱡᱽᱱᱤᱛᱤ ᱫᱚᱞ ᱠᱟᱱᱟ᱾ ᱟᱨ ᱤᱧ ᱱᱤᱭᱟᱹ ᱚᱠᱛᱚ ᱨᱮᱧ ᱢᱮᱱᱟ ᱡᱮ ᱥᱟᱱᱟᱢ ᱠᱚ ᱛᱮᱦᱮᱧ ᱱᱚᱣᱟ UPPL ᱨᱮᱱ ᱪᱤᱯ ᱟᱹᱰᱤ ᱢᱟᱱᱚᱛᱟᱱ ᱯᱨᱚᱢᱳᱫ ᱵᱚᱲᱚᱣᱟᱜ ᱪᱤᱱᱛᱟᱹ ᱫᱷᱟᱨᱟ ᱚᱠᱟᱴᱟᱜ ᱠᱟᱱ, ᱡᱟᱹᱛᱤ ᱡᱚᱱᱚᱜᱳᱥᱴᱤ ᱠᱚ ᱨᱮᱭᱟᱜ ᱩᱱᱱᱚᱛᱤ ᱨᱮᱭᱟᱜ ᱥᱮ ᱩᱛᱛᱷᱟᱱ ᱨᱮᱭᱟᱜ ᱚᱠᱟᱴᱟᱜ ᱪᱤᱱᱛᱟᱹ ᱫᱷᱟᱨᱟᱭᱮᱫ ᱠᱟᱱ, ᱱᱚᱣᱟ ᱪᱤᱱᱛᱟᱹ ᱫᱷᱟᱨᱟ ᱥᱮᱫ ᱞᱮᱠᱟᱛᱮ ᱤᱧ ᱢᱮᱱᱟ ᱥᱟᱱᱟᱢ ᱵᱤᱴᱤᱥᱤ ᱨᱮᱱ ᱛᱤᱱᱟᱹᱜ ᱡᱩᱣᱟᱹᱱ ᱠᱚ ᱢᱮᱱᱟᱜ ᱠᱚᱣᱟ, ᱡᱮᱢᱚᱱ ᱤᱭᱩᱯᱤᱯᱤᱮᱞ ᱥᱮᱫ ᱞᱮᱠᱟᱛᱮ ᱟᱵᱚᱣᱟᱜ ᱦᱚᱠ ᱟᱹᱭᱫᱟᱹᱨᱤ ᱪᱮᱫ ᱞᱮᱠᱟ ᱥᱟᱶᱛᱟ ᱠᱚ ᱥᱮᱫ ᱞᱮᱠᱟᱛᱮ ᱵᱚᱱ ᱠᱟᱹᱢᱤ ᱤᱫᱤᱭᱮᱫ ᱛᱟᱦᱮᱱᱟ, ᱚᱱᱠᱟ ᱥᱮᱫ ᱞᱮᱠᱟ ᱛᱮᱜᱮ ᱱᱚᱣᱟ ᱤᱭᱩᱯᱤᱯᱤᱮᱞ ᱨᱮ ᱛᱟᱦᱮᱸ ᱠᱟᱛᱮ ᱡᱮᱢᱚᱱ ᱫᱤᱞᱞᱤ ᱫᱷᱟᱹᱵᱤᱡ ᱨᱮᱭᱟᱜ ᱟᱵᱚᱣᱟᱜ ᱰᱤᱢᱟᱱᱰᱥ ᱠᱚ ᱚᱠᱟᱴᱟᱜ ᱢᱮᱱᱟᱜ, ᱵᱟᱝ ᱫᱚ ᱨᱟᱡᱽᱱᱤᱛᱤᱠ ᱚᱫᱷᱤᱠᱟᱨ ᱜᱮ, ᱵᱟᱝ ᱫᱚ ᱥᱚᱝᱵᱤᱫᱷᱟᱱᱤᱠ ᱨᱮᱭᱟᱜ ᱡᱚᱱᱚᱡᱟᱛᱤᱠᱚᱨᱚᱱ ᱨᱮᱭᱟᱜ ᱚᱫᱷᱤᱠᱟᱨ ᱜᱮ, ᱵᱟᱝ ᱫᱚ ᱵᱷᱩᱢᱤ ᱨᱮᱭᱟᱜ ᱚᱫᱷᱤᱠᱟᱨ ᱜᱮ, ᱵᱟᱝ ᱫᱚ ᱵᱷᱟᱥᱟ ᱨᱮᱭᱟᱜ ᱚᱫᱷᱤᱠᱟᱨ ᱜᱮ, ᱵᱟᱝ ᱫᱚ ᱱᱚᱰᱮᱱ ᱠᱚ ᱦᱚᱲᱟᱜ ᱱᱤᱨᱟᱯᱚᱛᱛᱟ ᱨᱮᱭᱟᱜ ᱚᱫᱷᱤᱠᱟᱨ, ᱱᱚᱣᱟ ᱠᱚ ᱠᱟᱛᱷᱟ ᱡᱮᱢᱚᱱ ᱱᱚᱰᱮ ᱠᱷᱚᱱ ᱫᱤᱞᱞᱤ ᱫᱷᱟᱹᱵᱤᱡ ᱵᱚᱱ ᱤᱫᱤ ᱫᱟᱲᱮᱭᱟᱜ, ᱚᱱᱟ ᱢᱤᱫᱴᱮᱱ ᱯᱚᱨᱤᱵᱮᱥ ᱤᱧ ᱤᱭᱩᱯᱤᱯᱤᱮᱞ ᱨᱮᱧ ᱧᱮᱞ ᱠᱮᱫᱟ᱾ ᱟᱨ ᱱᱤᱭᱟᱹ ᱠᱟᱛᱷᱟ ᱤᱧ ᱡᱟᱣᱜᱮᱧ ᱫᱤᱥᱟᱹᱭᱮᱫ ᱠᱟᱱᱟ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮ 20 ᱵᱚᱪᱷᱚᱨ ᱛᱟᱦᱮᱸ ᱠᱟᱱ ᱚᱠᱛᱮ ᱨᱮ ᱚᱠᱟ ᱠᱚ ᱰᱤᱢᱟᱱᱰᱥ ᱠᱚ ᱛᱟᱦᱮᱸ ᱠᱟᱱ, ᱚᱠᱟ ᱠᱚ ᱩᱱᱟᱹᱜ ᱡᱟᱹᱛ ᱠᱚ ᱯᱷᱮᱨᱟᱣ ᱥᱮ ᱵᱚᱫᱚᱞ ᱠᱚ ᱨᱮᱭᱟᱜ ᱤᱭᱟᱹ ᱠᱚ ᱛᱟᱦᱮᱸ ᱠᱟᱱ, ᱤᱱ ᱥᱚᱢᱚᱭ ᱨᱮ ᱵᱟᱨᱦᱮ ᱠᱷᱚᱱ, ᱯᱟᱨᱞᱤᱭᱟᱢᱮᱱᱴ ᱨᱮᱭᱟᱜ ᱵᱟᱨᱦᱮ ᱠᱷᱚᱱ ᱥᱮ ᱮᱥᱮᱢᱵᱞᱤ ᱨᱮᱭᱟᱜ ᱵᱟᱨᱦᱮ ᱠᱷᱚᱱ ᱥᱮ ᱠᱟᱣᱩᱱᱥᱤᱞ ᱨᱮᱭᱟᱜ ᱵᱟᱨᱦᱮ ᱠᱷᱚᱱ ᱫᱷᱚᱨᱱᱟ ᱞᱮᱠᱟᱛᱮ ᱥᱮ ᱯᱨᱚᱛᱤᱵᱟᱫ ᱞᱮᱠᱟᱛᱮ ᱚᱱᱟ ᱠᱚ ᱠᱟᱛᱷᱟ ᱞᱮ ᱩᱛᱛᱷᱟᱯᱚᱱᱮᱫ ᱛᱟᱦᱮᱱᱟ᱾ ᱢᱮᱱᱠᱷᱟᱱ ᱯᱟᱨᱴᱤ ᱨᱮ ᱵᱚᱞᱚ ᱥᱟᱶ ᱥᱟᱶᱛᱮ ᱚᱱᱟ ᱢᱤᱫᱴᱮᱱ ᱢᱚᱧᱪᱚ ᱞᱮ ᱧᱟᱢᱟ, ᱚᱱᱟ ᱢᱤᱫᱴᱮᱱ ᱟᱠᱷᱲᱟ ᱞᱮ ᱧᱟᱢᱟ, ᱚᱠᱟᱴᱟᱜ ᱟᱠᱷᱲᱟ ᱨᱮᱫᱚ ᱚᱱᱟ ᱨᱮᱱ ᱢᱩᱠᱷᱭᱚ ᱦᱚᱲ ᱛᱩᱞᱩᱡ ᱟᱞᱮ ᱟᱢᱱᱮ ᱥᱟᱢᱱᱮ ᱞᱮ ᱠᱟᱛᱷᱟ ᱞᱮ ᱜᱟᱯᱟᱞᱢᱟᱨᱟᱣ ᱫᱟᱲᱮᱭᱟᱜᱼᱟ, ᱟᱞᱮᱭᱟᱜ ᱠᱟᱛᱷᱟ ᱠᱚᱞᱮ ᱫᱚᱦᱚ ᱫᱟᱲᱮᱭᱟᱜᱼᱟ᱾ ᱟᱨ ᱫᱚᱞ ᱨᱮ ᱚᱱᱟ ᱩᱯᱚᱡᱩᱠᱛᱚ ᱥᱛᱷᱟᱱ ᱧᱟᱢ ᱞᱮᱠᱷᱟᱱ ᱜᱮ ᱟᱞᱮᱭᱟᱜ ᱠᱟᱹᱢᱤ ᱠᱟᱹᱥᱱᱤ ᱩᱯᱚᱡᱩᱠᱛᱚ ᱡᱟᱭᱜᱟ ᱨᱮᱞᱮ ᱤᱫᱤᱭᱟ᱾ ᱚᱱᱟ ᱢᱤᱫᱴᱮᱱ ᱟᱞᱮ ᱢᱤᱫᱴᱮᱱ ᱥᱠᱳᱯ ᱞᱮ ᱧᱟᱢ ᱠᱮᱫᱟ᱾ ᱟᱨ ᱚᱱᱟ ᱠᱷᱟᱹᱛᱤᱨ ᱛᱮ ᱡᱟᱹᱨᱩᱲ ᱜᱮ ᱡᱟᱹᱛ ᱡᱚᱱᱚᱜᱳᱥᱴᱤᱭᱟᱜ ᱚᱠᱟᱴᱟᱜ ᱰᱤᱢᱟᱱᱰᱥ ᱠᱚ ᱠᱟᱱ, ᱚᱱᱟ ᱪᱟᱞᱟᱣ ᱯᱟᱨᱚᱢᱮᱱ 20 ᱵᱚᱪᱷᱚᱨ ᱨᱮ ᱪᱮᱫ ᱞᱮᱠᱟ ᱛᱟᱨᱮᱱ ᱨᱮ ᱞᱟᱫᱮ ᱠᱟᱛᱮ ᱞᱮ ᱛᱟᱦᱮᱸ ᱠᱟᱱᱟ, ᱫᱟᱨᱟᱭ ᱠᱟᱱ ᱫᱤᱱ ᱨᱮᱦᱚᱸ ᱠᱷᱟᱹᱞᱤ ᱮᱠᱮᱱ ᱰᱟᱦᱟᱨ ᱵᱚᱫᱚᱞ ᱠᱟᱱᱟ, ᱴᱨᱮᱠ ᱵᱚᱫᱚᱞ ᱠᱟᱱᱟ, ᱢᱮᱱᱠᱷᱟᱱ ᱡᱟᱹᱛ ᱡᱚᱱᱚᱜᱳᱥᱴᱤᱭᱟᱜ ᱯᱨᱚᱛᱤ ᱚᱠᱟᱴᱟᱜ ᱥᱨᱚᱫᱷᱟ, ᱚᱠᱟᱴᱟᱜ ᱵᱷᱚᱠᱛᱤ